ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱟᱨ ᱚᱠᱟ ᱞᱮᱠᱟ ᱢᱮᱱᱟᱜ ᱯᱮ ᱛᱟᱵᱚᱱᱟ? ᱟᱥᱟᱭᱮᱫᱼᱟ ᱞᱤᱧ ᱟᱯᱮ ᱡᱚᱛᱚ ᱠᱚ ᱱᱟᱯᱟᱭ ᱨᱮᱜᱮ ᱢᱮᱱᱟᱜ ᱯᱮᱭᱟ᱾ ᱟᱨ ᱛᱮᱦᱮᱧ ᱫᱚ ᱛᱟᱵᱚᱱ ᱯᱟᱜᱚ ᱥᱤᱛᱩᱝ ᱧᱚᱜ ᱟᱠᱟᱫᱼᱟ, ᱨᱤᱢᱤᱞ ᱥᱤᱛᱩᱝ, ᱨᱤᱢᱤᱞ ᱥᱤᱛᱩᱝ, ᱟᱹᱰᱤ ᱩᱦᱩᱵ ᱵᱩᱡᱷᱟᱹᱜ ᱠᱟᱱᱟ᱾ ᱱᱚᱜᱼᱚᱭ ᱱᱚᱝᱠᱟ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱱᱚᱜᱼᱚᱭ ᱱᱚᱝᱠᱟ ᱯᱟᱜᱚ ᱛᱟᱵᱚᱱ ᱥᱤᱛᱩᱝ ᱯᱩᱨᱟᱹ ᱫᱚ ᱵᱟᱭ ᱥᱤᱛᱩᱝ ᱩᱛᱟᱹᱨ ᱟᱠᱟᱫ, ᱩᱦᱩᱵ ᱫᱷᱟᱨᱟ ᱵᱩᱡᱷᱟᱹᱜ ᱠᱟᱱᱟ, ᱨᱤᱢᱤᱞ ᱥᱤᱛᱩᱝ ᱟᱠᱟᱫᱼᱟᱭ᱾ ᱱᱚᱜᱼᱚᱭ ᱱᱚᱝᱠᱟ ᱧᱮᱞᱚᱜ ᱠᱟᱱᱟ᱾ ᱟᱨ ᱦᱚᱞᱟ ᱢᱟᱫᱷᱮᱨ ᱫᱚ ᱟᱹᱰᱤ ᱡᱳᱨᱮ ᱫᱟᱜ ᱡᱟᱹᱯᱩᱫ ᱠᱮᱜᱼᱟ᱾ ᱵᱟᱡᱽᱛᱟ ᱨᱮᱱᱟᱝ ᱡᱟᱦᱟᱸ ᱚᱨᱥᱚᱝ ᱛᱟᱦᱮᱸ ᱠᱟᱱᱟ, ᱚᱱᱟ ᱤᱫᱤ ᱠᱟᱛᱮ ᱟᱹᱰᱤ ᱡᱳᱨᱮ ᱫᱟᱜ ᱡᱟᱹᱯᱩᱫ ᱠᱮᱫ ᱛᱟᱵᱚᱱᱟ᱾ ᱟᱨ ᱢᱟᱰᱟᱢ ᱫᱚ ᱱᱟᱛᱮ ᱨᱮ ᱪᱮᱫ ᱠᱚᱭ ᱠᱟᱹᱢᱤ ᱠᱟᱱᱟ ᱪᱮᱫ ᱥᱮᱫ ᱨᱮ? ᱱᱚᱜᱼᱚᱭ ᱛᱚᱨᱟ ᱦᱟᱴ ᱮ ᱪᱟᱞᱟᱣ ᱞᱮᱱ ᱛᱟᱦᱮᱸᱫ᱾ ᱵᱮᱠ ᱠᱮᱢᱮᱨᱟ ᱛᱤᱧ ᱫᱮᱠᱷᱟᱣ ᱟᱯᱮ ᱠᱟᱱ ᱛᱟᱵᱚᱱᱟ᱾ ᱦᱟᱴ ᱮ ᱪᱟᱞᱟᱣ ᱞᱮᱱᱟ, ᱱᱚᱣᱟ ᱟᱹᱞᱩᱭ ᱟᱹᱜᱩ ᱟᱠᱟᱫᱼᱟ 2 ᱠᱤᱞᱳ, ᱠᱤᱞᱳ 22 ᱴᱟᱠᱟ᱾ ᱟᱨ ᱱᱚᱣᱟ ᱫᱚ ᱥᱩᱴᱤ ᱠᱟᱱᱟ, ᱥᱩᱡᱽᱱᱮ ᱥᱩᱴᱤ᱾ ᱟᱨ ᱯᱮᱸᱭᱟᱡᱽ ᱪᱮᱫ ᱞᱮᱠᱟ ᱠᱤᱞᱳ? ᱦᱮᱸ? ᱪᱮᱫ ᱮᱢ ᱪᱤᱠᱟᱹᱭᱟ ᱱᱚᱛᱮ ᱨᱮ? ᱤᱥᱤᱱ ᱵᱟᱲᱟ ᱠᱮᱫ ᱛᱟᱵᱚᱱᱟᱭ᱾ ᱱᱚᱣᱟ ᱫᱚ ᱢᱩᱱᱜᱟᱹ ᱠᱚᱨᱦᱟ, ᱢᱩᱱᱜᱟᱹ ᱟᱲᱟᱜ ᱠᱚᱨᱦᱟ᱾ ᱵᱮᱸᱜᱟᱲ ᱵᱤᱞᱟᱹᱛᱤ ᱥᱤᱯᱤ ᱱᱟᱦᱟᱜ ᱨᱟᱯᱟᱜ ᱠᱟᱛᱮ ᱥᱤᱯᱤ ᱟᱠᱟᱱᱟ᱾ ᱫᱚᱢᱮ ᱥᱚᱢᱚᱭ ᱵᱟᱭ ᱦᱩᱭᱩᱜ ᱠᱟᱱᱟ ᱥᱮ, ᱚᱱᱟ ᱤᱫᱤ ᱛᱮ᱾ ᱟᱨ ᱪᱮᱫ ᱵᱟᱥᱠᱮ ᱫᱟᱠᱟ? ᱢᱟᱱᱮ ᱪᱮᱫ ᱞᱮᱠᱟ ᱫᱚᱦᱚ? ᱵᱟᱥᱠᱮ ᱫᱟᱠᱟ ᱧᱚᱜ ᱟᱠᱟᱱᱟ᱾ ᱟᱨ ᱦᱟᱴ ᱮ ᱪᱟᱞᱟᱣ ᱞᱮᱱ ᱛᱟᱵᱚᱱᱟ, ᱱᱚᱜᱼᱚᱭ ᱱᱚᱣᱟ ᱠᱚ ᱟᱹᱜᱩ ᱟᱠᱟᱫᱼᱟ ᱱᱟᱦᱟᱜ᱾ ᱱᱚᱣᱟ ᱯᱩᱨᱟᱹᱭ ᱟᱲᱟᱜ ᱛᱤᱱᱟᱹᱜ? ᱦᱮᱸ? 20 ᱴᱟᱠᱟ? ᱯᱩᱱᱭᱟᱹ ᱛᱚᱞ ᱨᱮ 20 ᱴᱟᱠᱟ? ᱢᱟᱱᱮ ᱢᱤᱫᱴᱤᱡ ᱛᱚᱞ 5 ᱴᱟᱠᱟ? ᱚᱠᱟ ᱞᱮᱠᱟᱢ ᱞᱟᱹᱭᱮᱜᱼᱟ, ᱯᱩᱱᱭᱟᱹ ᱛᱚᱞ ᱨᱤᱧ 5 ᱴᱟᱠᱟᱧ ᱢᱮᱛᱟᱢ ᱠᱟᱱ ᱠᱷᱟᱱ ᱫᱚ ᱦᱳᱭ ᱮᱢ ᱢᱮᱱᱮᱫᱼᱟ᱾ ᱵᱟᱝᱟ, ᱱᱚᱣᱟ 20 ᱴᱟᱠᱟ᱾ ᱯᱩᱱᱭᱟᱹ ᱢᱮᱱᱟᱜ ᱠᱚᱣᱟ᱾ ᱯᱩᱱᱭᱟᱹ ᱢᱮᱱᱟᱜ ᱠᱚᱣᱟ, 20 ᱴᱟᱠᱟ᱾ ᱢᱤᱫᱴᱤᱡ ᱛᱚᱞ ᱨᱮ ᱪᱮᱫ ᱞᱮᱠᱟ ᱱᱚᱣᱟ ᱫᱚ ᱢᱤᱫᱴᱤᱡ ᱠᱷᱟᱸᱰᱟ 5 ᱴᱟᱠᱟ᱾ ᱟᱨ ᱪᱮᱫ ᱠᱚᱢ ᱟᱹᱜᱩ ᱟᱠᱟᱫᱼᱟ? ᱪᱩᱲᱟᱹᱧ ᱟᱹᱜᱩ ᱛᱚᱨᱟ ᱠᱟᱜᱼᱟ, ᱵᱮᱸᱜᱟᱲ ᱠᱚ, ᱠᱚᱢ ᱫᱷᱟᱨᱟ ᱜᱮ ᱧᱟᱢᱚᱜ ᱠᱟᱱᱟ᱾ ᱚᱲᱟᱜ ᱠᱷᱚᱱᱟᱜ ᱵᱚᱱ ᱥᱮᱱᱚᱜ ᱫᱚ ᱚᱱᱟ ᱤᱫᱤ ᱠᱩᱢᱠᱩᱢᱮ ᱟᱹᱜᱩ ᱟᱠᱟᱫᱼᱟ ᱢᱟᱨᱠᱮᱴᱤᱝ ᱢᱮᱱᱮᱡᱟᱨ ᱛᱟᱹᱞᱤᱧ ᱱᱩᱭ᱾ ᱪᱮᱫ ᱞᱮᱠᱟ ᱵᱩᱡᱷᱟᱹᱜ ᱠᱟᱱᱟ ᱢᱟᱨᱠᱮᱴᱤᱝ ᱢᱮᱱᱮᱡᱟᱨ ᱵᱷᱟᱵᱽ ᱛᱮ? ᱪᱤᱠᱟᱹᱢ ᱵᱷᱟᱵᱚᱜ ᱠᱟᱱᱟ? ᱤᱧᱤᱧ ᱟᱹᱜᱩ ᱠᱮᱫ ᱢᱮᱭᱟ ᱢᱮᱱᱛᱮ ᱱᱤᱱᱟᱹᱜ ᱨᱮᱦᱚᱸᱢ ᱪᱮᱫ ᱫᱟᱲᱮᱭᱟᱜ ᱠᱟᱱᱟ᱾ ᱦᱟᱴ ᱵᱟᱴᱮᱢ ᱧᱮᱞ ᱫᱟᱲᱮᱭᱟᱜ ᱠᱟᱱᱟ᱾ ᱚᱠᱟᱢ ᱡᱩᱲᱩ? ᱵᱟᱝᱠᱷᱟᱱ ᱟᱯᱮ ᱚᱱᱟ ᱵᱩᱨᱩ ᱫᱤᱥᱚᱢ ᱨᱮ ᱪᱮᱫ ᱦᱚᱸ ᱵᱟᱢ ᱴᱷᱤᱠᱟᱹ ᱡᱚᱝᱟ ᱩᱱᱟᱹᱜ᱾ ᱦᱮᱸ? ᱚᱱᱟ 1 ᱠᱤᱞᱳ ᱫᱚ ᱛᱤᱱᱟᱹᱜ ᱮᱢ ᱢᱮᱱᱟ, ᱛᱤᱱᱟᱹᱜ ᱜᱟᱱ ᱚᱱᱟ ᱫᱚ? ᱚᱱᱠᱟ᱾ ᱳᱭ ᱠᱤᱞᱳ ᱫᱚ ᱛᱟᱦᱮᱱ ᱵᱟᱞᱮ ᱠᱤᱞᱳ ᱫᱚ ᱡᱩᱲᱩ ᱠᱟᱜ ᱞᱮ, ᱠᱤᱨᱤᱧ ᱠᱚᱫᱚᱧ ᱠᱤᱨᱤᱧ ᱵᱟᱲᱟ ᱟᱠᱟᱫᱼᱟ, ᱠᱤᱨᱤᱧ ᱟᱹᱠᱷᱨᱤᱧ ᱠᱚᱫᱚ᱾ ᱟᱪᱪᱷᱟ᱾ ᱟᱨ ᱵᱤᱞᱟᱹᱛᱤ ᱪᱮᱫ ᱞᱮᱠᱟ? ᱵᱤᱞᱟᱹᱛᱤ 50 ᱴᱟᱠᱟ᱾ ᱵᱤᱞᱟᱹᱛᱤ 50 ᱴᱟᱠᱟ ᱛᱟᱵᱚᱱ ᱱᱚᱛᱮ ᱴᱟᱴᱠᱟ ᱜᱮ ᱨᱮᱴ ᱮᱱᱟ᱾ ᱚᱱᱟ ᱵᱟᱪᱛᱟ ᱱᱤᱭᱩᱡᱽ ᱠᱚᱨᱮ ᱮᱢ ᱠᱮᱜᱼᱟ ᱪᱮ ᱵᱟᱪᱛᱟ, ᱮᱱᱠᱷᱟᱱ ᱫᱚ ᱞᱚᱜᱚᱱ᱾ 30 ᱴᱟᱠᱟ, ᱱᱚᱣᱟ ᱵᱟᱭ ᱠᱩᱥᱤᱭᱟᱜ ᱠᱟᱱᱟ᱾ ᱱᱚᱣᱟ ᱡᱟᱰᱟ 30 ᱴᱟᱠᱟ ᱠᱤᱞᱳ᱾ ᱟᱨ ᱵᱟᱹᱱᱩᱜ ᱟᱹᱱᱤᱡ ᱡᱟᱰᱟ ᱮᱴᱟᱜ ᱞᱮᱠᱟᱱᱟᱜ᱾ ᱠᱟᱨᱮᱞᱟ ᱠᱚ ᱢᱮᱱᱟᱜ ᱠᱟᱠᱩᱲᱤ, ᱤᱱᱟᱹᱜ ᱜᱮ᱾ ᱡᱚᱢ ᱩᱛᱟᱹᱨᱟᱵᱚᱱ ᱪᱮ? ᱦᱮᱸ? ᱟᱫᱚ ᱡᱚᱢ ᱠᱟᱛᱮᱱ ᱰᱤᱭᱩᱴᱤ ᱪᱟᱞᱟᱣ ᱦᱩᱭᱩᱜᱼᱟ᱾ ᱴᱷᱤᱠ ᱜᱮᱭᱟ ᱛᱟᱵᱚᱱ, ᱡᱚᱢ ᱵᱟᱲᱟ ᱞᱮᱜᱮ ᱵᱚᱱ᱾ ᱡᱚᱢ ᱠᱟᱛᱮ ᱱᱟᱦᱟᱜ ᱟᱫᱚ ᱰᱤᱭᱩᱴᱤ ᱥᱮᱫ ᱥᱮᱱ ᱦᱩᱭᱩᱜᱼᱟ᱾ ᱱᱟᱞᱦᱟ᱾ ᱱᱟᱞᱦᱟ ᱫᱤᱥᱚᱢ᱾ ᱴᱷᱤᱠ ᱜᱮᱭᱟ᱾ ᱟᱨ ᱡᱚᱢ ᱵᱟᱲᱟ ᱠᱚ ᱛᱟᱵᱚᱱ ᱦᱩᱭᱮᱱᱟ᱾ ᱱᱤᱛᱚᱝ ᱫᱚ ᱱᱟᱞᱦᱟ ᱥᱮᱫ ᱵᱚᱱ ᱪᱟᱞᱟᱜᱼᱟ᱾ ᱢᱤᱫ ᱰᱚᱸᱰᱮᱠ ᱡᱤᱨᱟᱹᱣ ᱧᱚᱜᱚᱜ ᱢᱮ᱾ ᱴᱟᱭᱤᱢ ᱦᱮᱸ? ᱛᱚ ᱦᱚᱨᱚᱜ ᱵᱟᱲᱟ ᱴᱷᱤᱠ ᱠᱟᱛᱮ ᱟᱨ ᱛᱤᱱᱟᱹᱜ ᱤᱧ ᱡᱤᱨᱟᱹᱜᱼᱟ? ᱴᱟᱭᱤᱢ ᱦᱩᱭ ᱜᱚᱫᱚᱜ ᱠᱟᱱᱟ, ᱵᱟᱹᱧ ᱡᱤᱨᱟᱹᱜᱼᱟ᱾ ᱵᱟᱲᱟ ᱧᱚᱜ ᱠᱟᱛᱮ᱾ ᱟᱨ ᱱᱤᱛᱚᱝ ᱫᱚ ᱱᱟᱦᱟᱜ ᱱᱚᱣᱟ ᱠᱚ ᱱᱚᱰᱮᱧ ᱧᱟᱢ ᱴᱷᱤᱠ ᱠᱟᱜ ᱠᱟᱱᱟ᱾ ᱦᱚᱨᱚᱜ ᱠᱟᱛᱮᱱ ᱪᱟᱞᱟᱣ ᱦᱩᱭᱩᱜᱼᱟ᱾ ᱴᱷᱤᱠ ᱜᱮᱭᱟ, ᱨᱮᱰᱤ ᱞᱮᱱ ᱜᱮᱵᱚᱱ᱾ ᱱᱤᱛᱚᱝ ᱫᱚ ᱱᱚᱜᱼᱚᱭ ᱥᱟᱨᱮ ᱨᱮᱰᱤᱜ ᱠᱟᱱᱟᱭ, ᱦᱚᱨᱚᱜ ᱦᱩᱭ ᱠᱮᱜᱼᱟᱭ ᱫᱚᱛᱚ ᱠᱚ᱾ ᱟᱨ ᱟᱹᱰᱤ ᱠᱚᱰᱨᱟᱢ ᱧᱮᱞ ᱮᱱ ᱫᱚ, ᱢᱟᱥᱮ ᱱᱚᱛᱮ ᱠᱚᱭᱚᱜ ᱧᱚᱜ ᱢᱮ᱾ ᱟᱹᱰᱤ, ᱟᱹᱰᱤ ᱩᱱᱠᱩ ᱪᱚᱱᱫᱨᱚᱡᱟᱱ ᱨᱚᱠᱮᱴ ᱪᱟᱹᱞᱩ ᱰᱨᱟᱭᱵᱷᱟᱨ ᱞᱮᱠᱟᱢ ᱧᱮᱞ ᱮᱱ ᱫᱚ᱾ ᱱᱚᱝᱠᱟᱱᱟᱜ, ᱦᱳᱭ, ᱱᱚᱝᱠᱟᱱᱟᱜ ᱜᱮᱠᱚ ᱦᱚᱨᱚᱜᱟ ᱪᱮ ᱩᱱᱠᱩ ᱦᱚᱸ? ᱱᱚᱝᱠᱟᱱᱟᱜ ᱜᱮ ᱫᱚ᱾ ᱟᱫᱚ ᱩᱱᱠᱩ ᱫᱚ ᱯᱟᱞᱮᱱ ᱟᱨᱦᱚᱸ ᱪᱮᱫ ᱞᱮᱠᱟ ᱵᱷᱮᱜᱟᱨ ᱫᱷᱟᱨᱟ᱾ ᱛᱚ ᱠᱚᱞᱚᱨ ᱛᱟᱠᱚ ᱱᱚᱝᱠᱟ ᱜᱮ ᱧᱮᱞᱚᱜᱼᱟ᱾ ᱠᱚᱞᱚᱨ ᱫᱚ ᱵᱟᱝᱟ, ᱰᱤᱡᱟᱭᱤᱱ ᱱᱚᱝᱠᱟ ᱧᱮᱞᱚᱜᱼᱟ᱾ ᱦᱳᱭ, ᱰᱤᱡᱟᱭᱤᱱ ᱛᱟᱠᱚ᱾ ᱪᱮᱫ? ᱩᱱᱠᱩ ᱮᱭᱟᱨ ᱯᱷᱳᱨᱥ ᱦᱚᱸ ᱱᱚᱝᱠᱟᱱᱟᱜ ᱠᱚ ᱦᱚᱨᱚᱜ ᱠᱟᱜᱼᱟ᱾ ᱟᱨ ᱩᱫᱽᱜᱟᱹᱨᱟ ᱥᱮ ᱵᱟᱝ ᱱᱚᱣᱟ ᱫᱚᱛᱚ ᱦᱚᱨᱚᱜ ᱠᱟᱛᱮᱱ? ᱵᱟᱵᱞᱟ ᱞᱚᱦᱚᱫ ᱪᱟᱵᱟ ᱩᱛᱟᱹᱨᱚᱜᱼᱟ᱾ ᱟᱨ ᱦᱟᱸᱰᱮ ᱥᱮᱱ ᱠᱟᱛᱮ ᱫᱚᱢ ᱛᱩᱫ ᱠᱟᱜ ᱠᱟᱱᱟ ᱪᱮ ᱱᱚᱣᱟ ᱜᱮᱢ ᱦᱚᱨᱚᱜ ᱠᱟᱜ ᱠᱟᱱᱟ? ᱦᱚᱨᱚᱜ ᱠᱟᱜ ᱠᱟᱱᱟ᱾ ᱦᱚᱨᱚᱜ ᱠᱟᱜ ᱠᱟᱱ ᱜᱮᱭᱟᱢ᱾ ᱱᱚᱜᱼᱚ ᱱᱚᱝᱠᱟ ᱛᱟᱵᱚᱱ ᱨᱮᱰᱤ ᱦᱩᱭᱮᱱᱟ᱾ ᱱᱚᱣᱟ ᱫᱚ IFR suit ᱠᱟᱱᱟ, IFR suit. ᱥᱮᱸᱜᱮᱞ ᱠᱚ ᱵᱟᱭ ᱪᱟᱱᱥ ᱞᱟᱜᱟᱣ ᱜᱚᱫᱚᱜᱼᱟ ᱥᱮ, ᱮᱱᱠᱷᱟᱱ ᱱᱚᱣᱟ ᱛᱮ ᱠᱟᱹᱡ ᱥᱮᱯᱴᱤ᱾ ᱡᱟᱦᱟᱱᱟᱜ ᱮᱥᱤᱰ ᱯᱷᱮᱥᱤᱰ ᱠᱚ ᱧᱩᱨᱩᱜ ᱠᱷᱟᱱ ᱵᱷᱤᱛᱤᱨ ᱵᱟᱝ, ᱵᱷᱤᱛᱤᱨ ᱵᱟᱭ ᱵᱚᱞᱚᱱᱟ᱾ ᱚᱱᱟ ᱠᱷᱟᱹᱛᱤᱨ ᱱᱚᱣᱟ ᱫᱚ ᱦᱚᱨᱚᱜ᱾ ᱟᱫᱚ ᱩᱫᱽᱜᱟᱹᱨ ᱟᱹᱰᱤ ᱥᱚᱠᱛᱚ, ᱦᱮᱸ? ᱩᱫᱽᱜᱟᱹᱨ ᱵᱟᱠᱷᱟᱱ ᱫᱚ ᱰᱩᱜᱽᱞᱤ ᱜᱮᱭᱟᱢ ᱠᱟᱱᱟ᱾ ᱫᱟᱫᱟ, ᱠᱟᱨᱰ ᱱᱚᱛᱮ ᱢᱮᱥᱮ, ᱠᱟᱨᱰ᱾ ᱵᱮᱜᱽ ᱠᱚ ᱛᱟᱢ ᱯᱮ᱾ ᱱᱚᱛᱮ ᱢᱮ, ᱵᱮᱜᱽ ᱠᱚ ᱱᱚᱛᱮ ᱢᱮ᱾ ᱟᱨ ᱪᱟᱞᱟᱣ ᱩᱛᱟᱹᱨ ᱦᱩᱭᱩᱜᱼᱟ᱾ ᱯᱩᱨᱟᱹ ᱨᱮᱰᱤ ᱦᱩᱭᱮᱱ ᱛᱟᱵᱚᱱᱟ᱾ ᱟᱨ ᱪᱮᱫ ᱠᱚ ᱧᱟᱢ ᱠᱤᱫᱤᱧᱟ? ᱱᱤᱛᱚᱝ ᱫᱚ ᱥᱤᱫᱷᱟᱹ ᱰᱤᱭᱩᱴᱤ᱾ ᱵᱮᱜᱽ ᱛᱟᱢ᱾ ᱟᱨ ᱰᱤᱭᱩᱴᱤ ᱨᱮᱫᱚ ᱚᱸᱰᱮ ᱠᱮᱢᱨᱟ ᱠᱚᱫᱚ ᱱᱟᱦᱟᱜ ᱢᱟᱱᱟ ᱜᱮᱭᱟ᱾ ᱠᱮᱢᱨᱟ ᱠᱚ, ᱢᱳᱵᱟᱭᱤᱞ ᱠᱚ, ᱱᱚᱣᱟ ᱠᱚ ᱡᱤᱱᱤᱥ ᱫᱚ ᱚᱸᱰᱮ ᱫᱚ ᱴᱳᱴᱟᱞ ᱥᱴᱨᱤᱠᱴᱞᱤ ᱯᱨᱚᱦᱤᱵᱤᱴᱮᱰ, ᱢᱟᱱᱟ ᱜᱮᱭᱟ᱾ ᱛᱚ ᱚᱱᱟ ᱤᱫᱤ ᱠᱟᱛᱮᱫ ᱱᱚᱣᱟ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱞᱤᱧ ᱛᱷᱩᱠᱩᱢ ᱫᱚᱦᱚ ᱠᱟᱜᱼᱟ᱾ ᱟᱨ ᱟᱯᱮ ᱥᱟᱱᱟᱢ ᱠᱚ ᱟᱹᱰᱤ ᱥᱟᱨᱦᱟᱣ, ᱟᱹᱞᱤᱧ ᱥᱟᱯᱳᱨᱴ ᱯᱮ ᱮᱢᱟᱞᱤᱧ ᱠᱟᱱᱟ ᱟᱨ ᱱᱚᱝᱠᱟ ᱜᱮ ᱥᱟᱯᱳᱨᱴ ᱮᱢᱟᱞᱤᱧ ᱯᱮ ᱛᱟᱵᱚᱱ᱾ ᱟᱯᱮᱭᱟᱜ ᱫᱟᱭᱟ ᱫᱩᱞᱟᱹᱲ ᱛᱮ ᱟᱹᱞᱤᱧᱟᱜ ᱪᱮᱱᱮᱞ ᱢᱟᱲᱟᱝ ᱥᱮᱫ ᱞᱟᱦᱟ ᱫᱟᱲᱮᱭᱟᱜᱼᱟ᱾ ᱚᱱᱟ ᱤᱫᱤ ᱠᱟᱛᱮᱫ ᱟᱯᱮ ᱠᱚᱴᱷᱮᱱ ᱦᱚᱸ ᱟᱹᱞᱤᱧᱟᱜ ᱟᱥᱟ ᱢᱮᱱᱟᱜᱼᱟ᱾ ᱛᱚ ᱛᱮᱦᱮᱧ ᱞᱟᱹᱜᱤᱫ ᱫᱚ ᱱᱚᱰᱮ ᱜᱮ ᱱᱟᱦᱟᱜ ᱵᱚᱱ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱡᱚᱦᱟᱨ᱾